ᱟᱞᱮ ᱨᱟᱹᱥᱠᱟᱹ ᱛᱮᱞᱮ ᱦᱮᱡ ᱟᱠᱟᱱᱟ, ᱨᱟᱡᱚ ᱛᱮ ᱵᱟᱸᱫᱷᱟᱞ ᱛᱟᱦᱮᱸ ᱞᱮᱱᱟ, ᱛᱮᱦᱮᱧ ᱫᱟᱜ ᱠᱚ ᱜᱤᱰᱤ ᱠᱮᱫᱟ, ᱦᱟᱹᱠᱩ ᱜᱚᱡ ᱞᱮ ᱦᱮᱡ ᱟᱠᱟᱱᱟ᱾ ᱟᱥᱟᱢ ᱯᱚᱠᱠᱷᱚ ᱫᱚᱨᱥᱚᱠ ᱠᱚ, ᱛᱮᱦᱮᱧ ᱦᱟᱹᱠᱩ ᱜᱚᱡ ᱨᱮᱭᱟᱜ ᱢᱤᱫ ᱢᱟᱨᱟᱝ ᱠᱷᱚᱵᱚᱨ᱾ ᱮᱱᱛᱮᱫ ᱛᱮᱦᱮᱧ ᱱᱚᱰᱮ ᱠᱚ ᱧᱮᱞ ᱞᱮᱱᱟ, ᱪᱤᱨᱟᱝ ᱡᱮᱞᱟ ᱥᱟᱱᱛᱤᱯᱩᱨ VCDC ᱮᱞᱟᱠᱟ ᱜᱟᱲ ᱜᱷᱩᱴᱩ ᱟᱛᱳ ᱨᱮᱱ, ᱟᱛᱳ ᱥᱩᱫᱷᱟᱹᱜ ᱨᱮᱱ ᱜᱤᱫᱟᱹᱨ ᱯᱤᱫᱟᱹᱨ, ᱟᱭᱳ ᱵᱟᱵᱟ, ᱦᱟᱲᱟᱢ ᱵᱩᱲᱦᱤ ᱥᱟᱱᱟᱢ ᱞᱮᱠᱟᱱ ᱠᱚ ᱛᱮᱦᱮᱧ ᱫᱚ ᱦᱟᱹᱠᱩ ᱜᱚᱡ ᱠᱚ ᱩᱰᱩᱠ ᱠᱟᱱᱟ᱾ ᱮᱱᱛᱮᱫ ᱱᱚᱣᱟ ᱫᱚ ᱨᱟᱡᱽᱡᱚ ᱵᱟᱸᱫᱷᱟᱞ ᱠᱟᱱᱟ᱾ ᱟᱨ ᱱᱚᱣᱟ ᱵᱟᱸᱫᱷᱟᱞ ᱫᱚ ᱯᱨᱚᱛᱮᱠ ᱵᱚᱪᱷᱚᱨ ᱜᱮ, ᱵᱚᱪᱷᱚᱨ ᱨᱮ ᱱᱤᱭᱟᱹ ᱚᱠᱛᱮ, ᱢᱮᱛᱟᱜ ᱢᱮ ᱱᱚᱵᱷᱮᱢᱵᱚᱨ, ᱛᱮᱦᱮᱧᱟᱜ ᱫᱤᱱ ᱛᱟᱹᱨᱤᱠᱷ ᱨᱮᱜᱮ ᱠᱚ ᱵᱚᱜᱚᱡᱟ᱾ ᱟᱨ ᱱᱚᱣᱟ ᱠᱚ ᱵᱚᱜᱚᱡ ᱞᱮᱠᱷᱟᱱ ᱟᱹᱰᱤ ᱟᱸᱴ ᱦᱟᱹᱠᱩ ᱠᱚ ᱧᱟᱢᱚᱜᱼᱟ᱾ ᱟᱨ ᱚᱱᱟ ᱠᱷᱟᱹᱛᱤᱨ ᱛᱮ ᱴᱚᱞᱟ ᱥᱩᱫᱷᱟᱹᱨ ᱨᱮᱱ ᱜᱟᱯᱟᱞᱢᱟᱨᱟᱣ ᱠᱟᱛᱮᱫ ᱠᱚ ᱵᱚᱜᱚᱡᱟ᱾ ᱟᱨ ᱚᱱᱟ ᱵᱚᱜᱚᱡ ᱥᱟᱶ ᱥᱟᱶᱛᱮ ᱟᱹᱰᱤ ᱩᱛᱟᱹᱨ ᱦᱟᱹᱠᱩ ᱜᱚᱡ ᱞᱟᱹᱜᱤᱫ ᱠᱚ ᱧᱤᱨ ᱯᱷᱮᱰᱚᱜᱼᱟ᱾ ᱟᱨ ᱚᱱᱠᱟ ᱞᱮᱠᱟᱛᱮ ᱛᱮᱦᱮᱧ ᱱᱩᱠᱩ ᱠᱚ ᱧᱮᱞᱚᱜ ᱠᱟᱱᱟ, ᱟᱛᱳ ᱴᱚᱞᱟ ᱨᱮᱱ ᱡᱚᱛᱚ ᱜᱷᱟᱨᱚᱸᱡᱽ ᱨᱮᱱ ᱛᱮᱦᱮᱧ ᱱᱚᱰᱮ ᱠᱚ ᱥᱮᱴᱮᱨ ᱟᱠᱟᱱᱟ᱾ ᱟᱨ ᱟᱯᱟᱱ ᱟᱹᱯᱤᱱ ᱜᱚᱡ ᱟᱠᱟᱫ ᱠᱚᱣᱟ ᱠᱚ ᱦᱟᱹᱠᱩ, ᱟᱹᱰᱤ ᱰᱷᱮᱨ ᱠᱟᱛᱮ ᱠᱚ ᱧᱟᱢ ᱟᱠᱟᱫ ᱠᱚᱣᱟ᱾ ᱜᱚᱡ ᱟᱠᱟᱫ ᱠᱚᱣᱟ ᱠᱚ ᱨᱮᱲᱮᱫ, ᱡᱤᱭᱟᱹᱞ, ᱵᱩᱢᱵᱩᱡ, ᱯᱩᱴᱷᱤ, ᱴᱤᱨᱟᱹᱢ, ᱟᱹᱰᱤ ᱞᱮᱠᱟᱱ ᱦᱟᱹᱠᱩ ᱠᱚ ᱜᱚᱡ ᱟᱠᱟᱫ ᱠᱚᱣᱟ᱾ ᱟᱨ ᱨᱚᱠᱚᱡ, ᱠᱟᱴᱠᱚᱢ ᱥᱟᱱᱟᱢ ᱠᱚ ᱚᱣᱟᱨ ᱟᱠᱟᱫ ᱠᱚᱣᱟ᱾ ᱟᱥᱟᱢ ᱯᱚᱠᱠᱷᱚ ᱫᱚᱨᱥᱚᱠ ᱠᱚ ᱧᱮᱞ ᱦᱚᱪᱚᱭᱮᱫ ᱯᱮ ᱠᱟᱱᱟ, ᱥᱟᱱᱛᱟᱲ ᱠᱚᱣᱟᱜ ᱦᱚᱸ ᱱᱚᱣᱟ ᱢᱤᱫᱴᱮᱱ ᱢᱟᱨᱟᱝ ᱧᱩᱢᱟᱱᱟᱜ ᱥᱮ ᱦᱟᱹᱠᱩ ᱜᱚᱡ ᱥᱮ ᱵᱤᱨ ᱥᱮᱸᱫᱽᱨᱟ ᱠᱟᱨᱠᱟ ᱢᱮᱛᱟᱜ ᱢᱮ, ᱵᱟᱵᱟ ᱦᱚᱲ ᱠᱚ ᱞᱮᱠᱟᱜᱮ ᱛᱮᱦᱮᱧ ᱟᱭᱳ ᱦᱚᱲ ᱠᱚ ᱡᱟᱦᱟᱸ ᱦᱟᱹᱠᱩ ᱜᱚᱡ ᱠᱚ ᱪᱟᱞᱟᱜᱼᱟ, ᱟᱨ ᱛᱮᱦᱮᱧ ᱱᱩᱠᱩ ᱠᱚ ᱧᱮᱞᱚᱜ ᱠᱟᱱᱟ, ᱱᱚᱣᱟ ᱚᱠᱛᱮ ᱨᱮ ᱜᱤᱫᱟᱹᱨ ᱯᱤᱫᱟᱹᱨ ᱥᱟᱱᱟᱢ ᱫᱚ ᱠᱚ ᱥᱮᱴᱮᱨ ᱟᱠᱟᱱᱟ ᱠᱚ ᱦᱟᱹᱠᱩ ᱜᱚᱡ᱾ ᱟᱨ ᱛᱮᱦᱮᱧ ᱫᱚ ᱱᱚᱣᱟ ᱟᱛᱳ ᱨᱮᱱ ᱢᱚᱛᱚ ᱫᱚ ᱵᱟᱝ, ᱟᱨᱦᱚᱸ ᱱᱤᱭᱟᱹ ᱟᱰᱮᱯᱟᱥᱮ ᱨᱮᱱ ᱡᱟᱦᱟᱸ ᱟᱛᱳ ᱢᱮᱱᱟᱜᱼᱟ, ᱩᱱᱠᱩ ᱠᱚᱦᱚᱸ ᱠᱚ ᱥᱮᱴᱮᱨ ᱟᱠᱟᱱᱟ᱾ ᱟᱨ ᱟᱹᱰᱤ ᱡᱟᱠ ᱡᱚᱢᱚᱠ ᱛᱮ ᱛᱮᱦᱮᱧ ᱱᱚᱰᱮ ᱠᱚ ᱟᱨᱮᱡ ᱜᱚᱡ ᱮᱫ ᱠᱚᱣᱟ, ᱚᱠᱚᱭ ᱫᱚᱠᱚ ᱪᱟᱯᱚ ᱜᱚᱡ ᱮᱫ ᱠᱚᱣᱟ, ᱟᱨ ᱚᱠᱚᱭ ᱫᱚ ᱚᱨ ᱡᱷᱟᱹᱞᱤ ᱠᱚᱛᱮ ᱠᱚ ᱚᱨᱮᱫ ᱠᱚᱣᱟ, ᱟᱨ ᱟᱹᱰᱤ ᱩᱛᱟᱹᱨ ᱠᱚ ᱧᱟᱢ ᱟᱠᱟᱫ ᱠᱚᱣᱟ᱾ ᱟᱫᱚ ᱛᱮᱦᱮᱧ ᱯᱨᱚᱛᱮᱠᱴᱤ ᱜᱷᱟᱨᱚᱸᱡᱽ ᱨᱮᱜᱮ ᱛᱮᱦᱮᱧ ᱫᱚ ᱦᱟᱹᱠᱩ ᱩᱛᱩ ᱡᱚᱢ ᱧᱟᱢ ᱟᱠᱚ᱾ ᱟᱨ ᱯᱨᱚᱛᱮᱠ ᱵᱚᱪᱷᱚᱨ ᱜᱮ ᱱᱚᱣᱟ ᱚᱠᱟᱴᱟᱜ ᱫᱚ ᱠᱩᱨᱠᱩᱴ ᱡᱷᱟᱨᱱᱟ ᱵᱟᱸᱫᱷᱟᱞ ᱜᱟᱰᱟ ᱛᱮᱦᱮᱧ ᱠᱚ ᱵᱚᱜᱚᱡ ᱠᱮᱫ ᱟᱨ ᱱᱚᱰᱮ ᱠᱚ ᱜᱚᱡ ᱠᱮᱫ ᱠᱚᱣᱟ᱾ ᱟᱥᱟᱢ ᱠᱚ ᱫᱚᱨᱥᱚᱠ ᱠᱚ ᱧᱮᱞ ᱦᱚᱪᱚᱭᱮᱫ ᱯᱮ ᱠᱟᱱᱟ, ᱥᱟᱱᱛᱟᱲ ᱠᱚ ᱛᱮᱦᱮᱧ ᱜᱟᱲ ᱜᱷᱩᱴᱩ ᱟᱛᱳ ᱨᱮᱱ ᱫᱚ ᱥᱟᱨᱟᱫ ᱵᱤᱨᱟᱹᱫ ᱢᱮᱛᱟᱜ ᱢᱮ ᱦᱟᱹᱠᱩ ᱩᱛᱩ ᱠᱚ ᱡᱚᱢᱟ ᱟᱹᱰᱤ ᱨᱟᱹᱥᱠᱟᱹ ᱟᱛᱮ᱾ ᱟᱫᱚ ᱛᱮᱦᱮᱧ ᱱᱚᱰᱮ ᱦᱟᱹᱠᱩ ᱜᱚᱡ ᱠᱚ ᱢᱮᱱᱟᱜ ᱠᱚᱣᱟ, ᱱᱩᱠᱩ ᱥᱚᱸᱜᱮ ᱛᱷᱚᱲᱟᱧ ᱜᱟᱯᱟᱞ ᱢᱟᱨᱟᱣᱟ, ᱱᱩᱠᱩ ᱪᱮᱫ ᱞᱮᱠᱟ ᱠᱚ ᱵᱩᱡᱷᱟᱹᱣ ᱠᱮᱭᱟ ᱥᱮ ᱪᱮᱫ ᱞᱮᱠᱟ ᱠᱚ ᱞᱟᱹᱭ ᱠᱮᱭᱟ ᱥᱮ ᱛᱤᱱᱟᱹᱜ ᱨᱟᱹᱥᱠᱟᱹ ᱠᱚ ᱵᱩᱡᱷᱟᱹᱣ ᱮᱫᱟ ᱛᱮᱦᱮᱧ ᱱᱚᱰᱮ ᱠᱚ ᱥᱮᱴᱮᱨ ᱠᱟᱱ ᱦᱟᱹᱠᱩ ᱜᱚᱡ ᱵᱟᱵᱚᱫ ᱨᱮ ᱛᱷᱚᱲᱟᱧ ᱠᱩᱞᱤ ᱠᱚᱣᱟ᱾ ᱟᱢᱟᱜ ᱧᱩᱛᱩᱢ ᱪᱮᱫ ᱞᱮᱠᱟ? ᱯᱷᱩᱞᱢᱩᱱᱤ ᱦᱮᱢᱵᱨᱚᱢ᱾ ᱟᱹᱛᱩ? ᱜᱟᱲᱜᱷᱩᱴᱩ᱾ ᱟᱯᱮ ᱤᱱᱟᱹᱜ ᱰᱷᱮᱨ ᱦᱚᱲ ᱯᱮ ᱦᱮᱡ ᱠᱟᱱᱟ ᱪᱮᱫ ᱞᱟᱹᱜᱤᱫ? ᱟᱞᱮ ᱨᱟᱹᱥᱠᱟᱹ ᱛᱮᱞᱮ ᱦᱮᱡ ᱟᱠᱟᱱᱟ, ᱨᱟᱡᱚ ᱛᱮ ᱵᱟᱸᱫᱷᱟᱞ ᱛᱟᱦᱮᱸ ᱞᱮᱱᱟ, ᱛᱮᱦᱮᱧ ᱫᱟᱜ ᱠᱚ ᱜᱤᱰᱤ ᱠᱮᱫᱟ, ᱦᱟᱹᱠᱩ ᱜᱚᱡ ᱞᱮ ᱦᱮᱡ ᱟᱠᱟᱱᱟ᱾ ᱟᱫᱚ ᱛᱤᱱᱟᱹᱜ ᱟᱹᱛᱩ ᱨᱮᱱ ᱦᱚᱲ ᱯᱮ ᱦᱮᱡ ᱠᱟᱱᱟ ᱱᱚᱰᱮ? ᱦᱮᱡ ᱠᱟᱱᱟᱞᱮ ᱯᱩᱱ ᱴᱚᱞᱟ ᱨᱮᱱ᱾ ᱵᱚᱪᱷᱚᱨ ᱨᱮ ᱛᱤᱱᱟᱹᱜ ᱫᱚᱢ ᱫᱚᱠᱚ ᱟᱲᱟᱜᱟ? ᱵᱚᱪᱷᱚᱨ ᱨᱮ ᱢᱤᱫ ᱫᱚᱢ ᱠᱚ ᱟᱲᱟᱜᱟ᱾ ᱟᱨ ᱢᱤᱫ ᱵᱟᱨ ᱦᱚᱲ ᱫᱚᱠᱚ ᱟᱲᱟᱜ ᱫᱟᱲᱮᱭᱟᱜ ᱜᱮᱭᱟ? ᱵᱟᱠᱚ ᱟᱲᱟᱜ ᱫᱟᱲᱮᱭᱟᱜᱼᱟ, ᱥᱟᱵ ᱠᱚᱣᱟ ᱠᱚ ᱨᱟᱡᱚ᱾ ᱱᱚᱣᱟ ᱫᱚ ᱨᱟᱡᱚ ᱵᱟᱸᱫᱷ ᱠᱟᱱᱟ, ᱨᱟᱡᱚ ᱛᱮᱜᱮ ᱠᱚ ᱜᱤᱰᱤᱭᱟ ᱫᱟᱜ᱾ ᱱᱚᱣᱟ ᱫᱚ ᱪᱮᱫ ᱵᱟᱸᱫᱷ ᱠᱚ ᱢᱮᱛᱟᱜᱼᱟ? ᱠᱩᱨᱠᱩᱴ ᱵᱟᱸᱫᱷ᱾ ᱟᱨ ᱛᱤᱱᱟᱹᱜ ᱜᱟᱱ ᱦᱟᱹᱠᱩ ᱯᱮ ᱧᱟᱢ ᱠᱮᱫ ᱠᱚᱣᱟ? ᱧᱟᱢ ᱠᱮᱫ ᱠᱚᱣᱟᱞᱮ, ᱟᱞᱮ ᱜᱷᱟᱨᱚᱸᱡᱽ ᱨᱮ ᱯᱩᱱ ᱢᱚᱬᱮ ᱦᱚᱲ ᱞᱮ ᱩᱰᱩᱠ ᱠᱟᱱᱟ, ᱥᱟᱵ ᱜᱤᱫᱟᱹᱨ ᱯᱤᱫᱟᱹᱨ᱾ ᱪᱤᱞᱤ ᱠᱚ ᱦᱟᱹᱠᱩ ᱥᱟᱵ ᱠᱮᱫ ᱠᱚᱣᱟ ᱯᱮ ᱛᱮᱦᱮᱧ? ᱜᱟᱹᱲᱟᱹᱭ ᱪᱚᱲᱜᱚᱡ ᱵᱩᱢᱵᱩᱡ ᱠᱚ ᱟᱨ ᱤᱪᱟᱹᱜ ᱫᱩᱬᱤ ᱠᱚ ᱟᱨ ᱪᱤᱞᱤ ᱠᱚᱪᱚᱝ ᱛᱤᱱᱟᱹᱜ ᱠᱚ ᱛᱟᱦᱮᱱᱟ ᱜᱟᱰᱟ ᱨᱮ, ᱡᱚᱛᱚ ᱜᱮ ᱢᱤᱫᱴᱮᱡ ᱢᱤᱫᱴᱮᱡ ᱞᱮ ᱧᱟᱢ ᱠᱟᱜ ᱠᱚᱣᱟ᱾ ᱟᱨ ᱧᱮᱞᱚᱜ ᱠᱟᱱᱟ ᱠᱟᱴᱠᱚᱢ ᱠᱚ ᱨᱚᱠᱚᱡ ᱠᱚᱯᱮ ᱦᱟᱞᱟᱝ ᱠᱟᱜ ᱠᱚᱣᱟ? ᱨᱚᱠᱚᱡ ᱠᱚ ᱡᱚᱛᱚ ᱞᱮ ᱦᱟᱞᱟᱝ ᱠᱟᱜ ᱠᱚᱣᱟ᱾ ᱠᱟᱴᱠᱚᱢ? ᱠᱟᱴᱠᱚᱢ ᱠᱚ, ᱨᱚᱠᱚᱡ ᱠᱚ᱾ ᱛᱚ ᱛᱮᱦᱮᱧ ᱫᱚ ᱟᱯᱮ ᱡᱚᱛᱚ ᱚᱲᱟᱜ ᱨᱮ ᱪᱮᱫ ᱯᱮ ᱩᱛᱩᱭᱟ? ᱩᱱᱠᱩ ᱦᱟᱹᱠᱩ ᱠᱚᱞᱮ ᱩᱛᱩ ᱠᱚᱣᱟ, ᱠᱟᱴᱠᱚᱢ ᱠᱚ ᱟᱨ ᱨᱚᱠᱚᱡ ᱠᱚ ᱢᱟᱞᱮ ᱦᱟᱞᱟᱝ ᱠᱟᱜ ᱠᱚᱜᱮ᱾ ᱛᱮᱦᱮᱧ ᱫᱚ ᱡᱚᱛᱚ ᱚᱲᱟᱜ ᱨᱮ ᱥᱮ ᱢᱤᱫ ᱚᱲᱟᱜ ᱨᱮ? ᱡᱚᱛᱚ ᱚᱲᱟᱜ ᱨᱮᱜᱮ, ᱡᱚᱛᱚ ᱚᱲᱟᱜ ᱨᱟᱡᱚ ᱵᱟᱱ ᱠᱟᱱᱟ, ᱨᱟᱡᱚ ᱛᱮᱜᱮ ᱠᱚ ᱜᱤᱰᱤ ᱠᱟᱜᱼᱟ᱾ ᱡᱚᱛᱚ ᱚᱲᱟᱜ ᱨᱮᱞᱮ ᱜᱚᱡ ᱟᱨ ᱨᱟᱡᱚ ᱨᱮ ᱢᱤᱫ ᱴᱷᱮᱡ ᱯᱮ ᱜᱚᱡ ᱠᱚᱣᱟ ᱥᱮ ᱟᱯᱟᱱ ᱟᱹᱯᱤᱱ ᱯᱮ ᱜᱚᱡ ᱠᱚᱣᱟ? ᱟᱯᱟᱱ ᱟᱹᱯᱤᱱ ᱞᱮ ᱜᱚᱡ ᱠᱟᱜ ᱠᱚᱣᱟ᱾ ᱱᱚᱣᱟ ᱫᱚ ᱵᱚᱪᱷᱚᱨ ᱯᱨᱚᱛᱤ ᱱᱚᱝᱠᱟ ᱠᱚ ᱟᱲᱟᱜᱟ? ᱵᱚᱪᱷᱚᱨ ᱯᱨᱚᱛᱤ ᱞᱮ ᱟᱲᱟᱜᱟ᱾